ᱟᱵᱚ ᱚᱞ ᱛᱮ, ᱚᱞ ᱚᱱᱠᱟᱱ ᱡᱤᱱᱤᱥ ᱠᱟᱱᱟ, ᱡᱟᱦᱟᱸ ᱨᱮ ᱵᱮᱲᱟ ᱟᱦᱞᱟ ᱵᱟᱭ ᱥᱮᱴᱮᱨᱚᱜᱼᱟ, ᱚᱸᱰᱮ ᱚᱞ ᱥᱮᱴᱮᱨᱚᱜᱼᱟ᱾ ᱟᱫᱚ ᱢᱤᱫ ᱠᱟᱛᱷᱟ ᱛᱮᱫᱚ ᱢᱮᱱ ᱛᱮᱫᱚ ᱟᱹᱰᱤ ᱢᱟᱨᱟᱝ ᱠᱟᱹᱢᱤ ᱨᱮ ᱯᱟᱹᱣᱲᱤ ᱫᱚᱵᱚ ᱞᱟᱦᱟ ᱟᱠᱟᱜᱼᱟ᱾ ᱟᱨ ᱱᱚᱜᱼᱚᱭ ᱡᱮᱵᱚᱱ ᱢᱤᱴᱤᱝ ᱤᱫᱤᱭᱮᱜᱼᱟ, ᱟᱸᱡᱚᱢᱤᱭᱟᱹ ᱠᱚ ᱵᱟᱠᱷᱟᱱ ᱤᱭᱟᱹ ᱠᱚ, ᱢᱮᱢᱵᱟᱨ ᱠᱚ, ᱛᱚ ᱱᱚᱣᱟ ᱫᱚ ᱟᱹᱰᱤ ᱵᱷᱟᱹᱜᱤ ᱠᱟᱹᱢᱤ ᱜᱮᱵᱚᱱ ᱮᱦᱚᱵ ᱟᱠᱟᱜᱼᱟ ᱟᱨ ᱵᱚᱱ ᱠᱟᱹᱢᱤ ᱤᱫᱤ ᱢᱟ, ᱱᱚᱣᱟ ᱜᱮ ᱤᱧᱟᱹᱜ ᱟᱸᱥ ᱫᱚ᱾ ᱵᱚᱱᱫᱚ ᱠᱚᱫᱚ ᱟᱞᱚᱵᱚᱱ ᱵᱚᱱᱫᱚᱭ ᱢᱟ, ᱪᱮᱫᱟᱜ ᱤᱱᱴᱟᱨᱱᱮᱥᱱᱟᱞ ᱞᱮᱵᱮᱞ ᱨᱮ ᱢᱤᱫ ᱫᱷᱟᱣ ᱫᱚ ᱱᱟᱦᱟᱜ ᱥᱮᱴᱮᱨ ᱟᱠᱟᱱ ᱛᱟᱵᱚᱱᱟ, ᱥᱮᱴᱮᱨ ᱴᱷᱤᱠ ᱟᱠᱟᱱᱟ᱾ ᱵᱟᱦᱨᱮ ᱫᱤᱥᱚᱢ ᱠᱚᱨᱮ ᱠᱷᱚᱱ ᱦᱚᱸᱠᱚ ᱯᱟᱨᱴᱤᱥᱤᱯᱮᱴ ᱮᱫ ᱛᱟᱵᱚᱱᱟ᱾ ᱟᱫᱚ ᱤᱧᱟᱹᱜ ᱠᱟᱛᱷᱟᱧ ᱠᱟᱹᱴᱤᱡ ᱤᱧ ᱨᱚᱲ ᱞᱮᱜᱮ᱾ ᱢᱮᱱ ᱠᱟᱛᱷᱟ, ᱟᱵᱚ ᱟᱹᱰᱤ ᱡᱟᱭᱜᱟ ᱨᱮᱜᱮ ᱤᱧ ᱠᱩᱥᱤ ᱵᱚᱱ ᱪᱟᱞᱟᱣᱮᱫᱼᱟ, ᱤᱧ ᱠᱩᱥᱤ ᱪᱮᱫ ᱪᱤᱠᱟᱹᱜᱼᱟ? ᱟᱫᱚ ᱚᱱᱠᱟᱱ ᱫᱚ ᱩᱭᱦᱟᱹᱨ ᱢᱚᱱᱮᱨᱮ ᱟᱞᱚ ᱠᱚ ᱫᱚᱦᱚᱭ ᱛᱟᱵᱚᱱ ᱢᱟ, ᱱᱟ ᱠᱚᱲᱟ ᱦᱚᱯᱚᱱ, ᱱᱟ ᱠᱩᱲᱤ ᱦᱚᱯᱚᱱ, ᱱᱟ ᱪᱮᱠᱟ᱾ ᱟᱭᱳ ᱵᱟᱵᱟ ᱡᱩᱫᱤ ᱥᱚᱛᱚᱨᱮᱢ ᱛᱟᱦᱮᱱᱟ, ᱟᱭᱳ ᱵᱟᱵᱟ ᱡᱩᱫᱤ ᱴᱷᱤᱠᱮᱢ ᱛᱟᱦᱮᱱᱟ, ᱤᱱᱟᱹᱜ ᱠᱷᱟᱱ ᱫᱚ ᱜᱤᱫᱽᱨᱟᱹ ᱠᱚ ᱮᱴᱟᱜ ᱰᱟᱦᱟᱨ ᱛᱮ ᱵᱟᱠᱚ ᱰᱟᱨᱦᱟᱣ ᱫᱟᱲᱮᱭᱟᱜᱼᱟ᱾ ᱟᱢ ᱜᱤᱫᱽᱨᱟᱹ ᱥᱟᱞᱟᱜ ᱜᱟᱛᱮᱜ ᱢᱮ, ᱜᱤᱫᱽᱨᱟᱹ ᱥᱟᱞᱟᱜ ᱜᱟᱛᱮᱜ ᱢᱮ, ᱜᱤᱫᱽᱨᱟᱹ ᱢᱮᱛᱟᱭ ᱛᱟᱢ, "ᱮ ᱵᱟᱵᱟ, ᱤᱧ ᱫᱚ ᱱᱚᱝᱠᱟᱧ ᱪᱟᱭ ᱠᱟᱱᱟ", ᱥᱮ "ᱮ ᱵᱤᱴᱤ, ᱤᱧ ᱫᱚ ᱱᱚᱝᱠᱟᱧ ᱪᱟᱭ ᱠᱟᱱᱟ᱾" ᱛᱚ ᱠᱟᱹᱴᱤᱡ ᱫᱚᱵᱚ ᱜᱤᱫᱽᱨᱟᱹ ᱥᱟᱞᱟᱜ ᱦᱚᱸᱵᱚ ᱜᱟᱛᱮᱜ ᱢᱟ, ᱟᱭᱳ ᱵᱟᱵᱟ ᱦᱚᱸᱠᱚ ᱵᱩᱡᱽ ᱢᱟ ᱡᱮ, ᱜᱤᱫᱽᱨᱟᱹ ᱦᱚᱸᱠᱚ ᱵᱩᱡᱽ ᱢᱟ ᱡᱮ ᱟᱭᱳ ᱵᱟᱵᱟ ᱤᱧ ᱪᱮᱛᱟᱱ ᱨᱮ ᱛᱤᱱᱟᱹᱜ ᱟᱥᱮ ᱫᱚᱦᱚ ᱟᱠᱟᱫᱼᱟ᱾ ᱟᱨ ᱡᱟᱦᱟᱸ ᱨᱮ ᱮᱴᱟᱜ ᱡᱟᱹᱛᱤ ᱡᱟᱶᱟᱭ ᱵᱟᱠᱷᱟᱱ ᱮᱴᱟᱜ ᱡᱟᱹᱛᱤ ᱠᱩᱲᱤ ᱦᱤᱡᱩᱜᱼᱟᱭ, ᱚᱸᱰᱮ ᱫᱚ ᱥᱚᱝᱥᱟᱨ ᱪᱮᱛᱟᱱ ᱨᱮ, ᱥᱟᱱᱛᱟᱲ ᱡᱟᱹᱛᱤ ᱪᱮᱛᱟᱱ ᱨᱮ ᱫᱚ ᱩᱱᱟᱹᱜ ᱴᱟᱱ ᱵᱟᱭ ᱛᱟᱦᱮᱱᱟ᱾ ᱩᱱᱤᱭᱟᱜ ᱴᱟᱱ ᱫᱚ ᱟᱡ ᱥᱮᱫ ᱜᱮ, ᱟᱭᱟᱜ ᱡᱟᱹᱛᱤ ᱥᱮᱫ, ᱟᱢ ᱪᱮᱛᱟᱱ ᱨᱮ ᱴᱟᱱ ᱫᱚ ᱪᱮᱫᱟᱜ ᱮ ᱫᱚᱦᱚᱭᱟ? ᱟᱵᱚᱨᱮᱱ ᱦᱚᱲ ᱜᱮ ᱟᱵᱚ ᱞᱟᱹᱜᱤᱫ ᱮ ᱠᱚᱨᱟᱣᱟ, ᱟᱵᱚ ᱞᱟᱹᱜᱤᱫ ᱵᱚᱦᱚᱜ ᱦᱟᱹᱥᱩᱭᱮᱭᱟ᱾ ᱮᱴᱟᱜ ᱦᱚᱲ ᱫᱚ ᱪᱮᱫ ᱞᱟᱹᱜᱤᱫ ᱟᱢ ᱞᱟᱹᱜᱤᱫ ᱫᱚ ᱵᱚᱦᱚᱜ ᱫᱚ ᱦᱟᱹᱥᱩᱭᱮᱭᱟ? ᱦᱮᱡ ᱠᱚᱜᱼᱟᱭ ᱩᱱᱤ ᱡᱟᱶᱟᱭ ᱡᱟᱞᱟᱛᱮ᱾ ᱟᱨ ᱠᱩᱲᱤ ᱜᱤᱫᱽᱨᱟᱹ ᱦᱚᱸᱭ ᱡᱟᱶᱟᱭᱮᱱ ᱠᱷᱟᱱ ᱮᱴᱟᱜ ᱡᱟᱹᱛᱤ ᱨᱮ, ᱩᱱᱤ ᱫᱚ ᱦᱟᱱᱛᱮ ᱜᱮ, ᱩᱱᱤ ᱫᱚ ᱦᱟᱱᱛᱮ ᱨᱮᱜᱮ᱾ ᱟᱨ ᱮᱴᱟᱜ ᱡᱟᱹᱛᱤ ᱨᱮᱱ ᱠᱚᱲᱟ, ᱟᱵᱚᱨᱮᱱ ᱠᱩᱲᱤ ᱜᱤᱫᱽᱨᱟᱹ ᱡᱟᱦᱟᱸ ᱨᱮ ᱮᱴᱟᱜ ᱡᱟᱹᱛᱤ ᱨᱮᱠᱚ ᱡᱟᱶᱟᱭᱚᱜ ᱠᱟᱱᱟ, ᱚᱸᱰᱮ ᱫᱚ ᱟᱹᱰᱤ ᱠᱚ ᱴᱚᱨᱪᱟᱨ ᱦᱚᱪᱚᱜ ᱠᱟᱱᱟ᱾ ᱟᱨ ᱟᱵᱚᱨᱮᱱ ᱦᱚᱲ ᱦᱚᱯᱚᱱ ᱮᱴᱟᱜ ᱡᱟᱹᱛᱤ ᱠᱩᱲᱤ ᱦᱚᱯᱚᱱ ᱠᱚ ᱟᱹᱜᱩᱭᱮᱫ ᱠᱚ ᱠᱷᱟᱱ, ᱩᱱᱠᱩ ᱫᱚ ᱴᱚᱨᱪᱟᱨ ᱫᱚ ᱵᱟᱝ, ᱩᱱᱠᱩ ᱫᱚ ᱟᱹᱰᱤ ᱥᱩᱠ ᱨᱮᱠᱚ ᱫᱚᱦᱚᱭᱮᱫ ᱠᱚᱣᱟ᱾ ᱟᱫᱚ ᱱᱚᱜᱼᱚ ᱱᱚᱝᱠᱟᱱ ᱵᱮᱵᱟᱹᱲᱤᱡ ᱜᱷᱚᱴᱚᱱᱟ ᱠᱚᱦᱚᱸ ᱦᱩᱭᱩᱜ ᱠᱟᱱᱟ᱾ ᱚᱱᱟ ᱞᱟᱹᱜᱤᱫ ᱛᱮ ᱟᱭᱳ ᱵᱟᱵᱟ ᱠᱚ ᱟᱵᱚ ᱜᱮ ᱜᱤᱫᱽᱨᱟᱹ ᱥᱟᱞᱟᱜ ᱵᱚ ᱜᱟᱞᱢᱟᱨᱟᱣ ᱢᱟ ᱟᱨ ᱵᱮᱥ ᱦᱚᱨ ᱛᱮᱵᱚ ᱟᱹᱭᱩᱨ ᱠᱚᱢᱟ᱾ ᱱᱚᱣᱟ ᱦᱚᱸ ᱫᱚᱥᱟᱨ ᱠᱟᱛᱷᱟ, ᱰᱟᱹᱱ ᱱᱟᱡᱚᱢ ᱛᱮᱠᱚ, ᱟᱸᱫᱷᱟ ᱯᱟᱹᱛᱭᱟᱹᱣ ᱫᱚᱥ ᱛᱮᱠᱚ ᱜᱚᱡ ᱜᱤᱰᱤᱭᱮᱫ ᱠᱚᱣᱟ᱾ ᱚᱲᱟᱜ ᱨᱮᱱ ᱦᱚᱲ ᱜᱮ ᱚᱲᱟᱜ ᱦᱚᱲ ᱠᱚ ᱠᱩᱴᱟᱹᱢᱮ ᱠᱟᱱᱟ᱾ ᱚᱠᱟᱨᱮ ᱟᱡ ᱨᱮᱱ ᱜᱤᱫᱽᱨᱟᱹ ᱜᱮ ᱧᱩ ᱵᱩᱞ ᱦᱚᱪᱚ ᱠᱟᱛᱮ ᱮᱸᱜᱟᱛ ᱛᱮᱫ ᱠᱚ ᱠᱩᱴᱟᱹᱢ ᱦᱚᱪᱚ ᱠᱮᱫᱮᱭᱟ᱾ ᱛᱚ ᱟᱹᱰᱤ ᱜᱟᱱ ᱵᱮᱵᱟᱹᱲᱤᱡ ᱜᱷᱚᱴᱚᱱᱟ ᱫᱚ ᱦᱩᱭᱩᱜ ᱠᱟᱱ ᱜᱮᱭᱟ᱾ ᱛᱚ ᱟᱵᱚ ᱪᱤᱠᱟᱛᱮ ᱱᱚᱣᱟ ᱠᱚᱵᱚᱱ ᱵᱚᱱᱫᱚᱭᱟ, ᱚᱱᱟ ᱨᱮᱭᱟᱜ ᱦᱚᱸᱵᱚᱱ ᱨᱤᱠᱟᱹᱭ ᱢᱟ᱾ ᱟᱵᱚ ᱠᱩᱲᱤ ᱦᱚᱯᱚᱱ ᱦᱚᱸᱵᱚ ᱯᱨᱚᱛᱤᱵᱟᱫ ᱢᱟ᱾ ᱟᱢ ᱟᱣᱟᱡᱽ ᱨᱟᱠᱟᱵ ᱢᱮ, ᱟᱣᱟᱡᱽ ᱨᱟᱠᱟᱵ ᱢᱮ᱾ ᱡᱟᱦᱟᱸ ᱨᱮᱢ ᱟᱸᱡᱚᱢᱮᱫ ᱱᱚᱝᱠᱟ ᱥᱚᱸᱜᱮ ᱢᱟ ᱵᱟᱭ ᱠᱩᱴᱟᱹᱢ ᱜᱚᱫᱮ ᱠᱟᱱᱟ, ᱩᱱᱤ ᱠᱚ ᱫᱚᱥᱮ ᱠᱟᱱᱟ, ᱵᱟᱠᱷᱟᱱ ᱩᱱᱤ ᱪᱮᱛᱟᱱ ᱨᱮ ᱡᱟᱦᱟᱱᱟᱜ ᱜᱟᱞᱢᱟᱨᱟᱣ ᱦᱚᱸ ᱦᱩᱭᱩᱜ ᱠᱟᱱᱟ᱾ ᱚᱸᱰᱮ ᱟᱵᱚ ᱠᱩᱲᱤ ᱦᱚᱯᱚᱱ ᱡᱩᱫᱤ ᱵᱚ ᱛᱤᱸᱜᱩ ᱫᱟᱨᱟᱢᱚᱜᱼᱟ, ᱤᱱᱟᱹ ᱠᱷᱟᱱ ᱱᱚᱜᱼᱚ ᱱᱚᱝᱠᱟᱱ ᱜᱷᱚᱴᱚᱱᱟ ᱠᱚᱫᱚ ᱵᱟᱭ ᱦᱩᱭᱩᱜᱼᱟ᱾ ᱡᱚᱨᱩᱨ ᱛᱮ ᱚᱱᱟ ᱥᱩᱨ ᱠᱚᱨᱮᱱ ᱴᱟᱴᱠᱟ ᱫᱚ ᱵᱟᱠᱚ ᱜᱚᱡ ᱟᱠᱟᱫ ᱛᱟᱭᱟ ᱡᱮ ᱱᱩᱭ ᱜᱮ ᱚᱲᱟᱜ ᱨᱮᱱᱮ ᱡᱚᱢᱮᱫ ᱠᱚᱣᱟ ᱥᱮ ᱪᱮᱠᱟᱭᱮᱫ ᱠᱚᱣᱟ᱾ ᱟᱫᱚ ᱚᱱᱟ ᱠᱟᱛᱷᱟ ᱡᱚᱠᱷᱚᱱ ᱜᱮ ᱞᱩᱛᱩᱨ ᱨᱮ ᱦᱤᱡᱩᱜ ᱠᱟᱱᱟ, ᱟᱵᱚ ᱠᱩᱲᱤ ᱦᱚᱯᱚᱱ ᱦᱚᱸ ᱵᱟᱵᱚ ᱥᱟᱭᱮᱜᱼᱟ ᱚᱱᱟ ᱠᱟᱛᱷᱟ ᱫᱚ᱾ ᱟᱵᱚ ᱠᱩᱲᱤ ᱦᱚᱯᱚᱱ ᱦᱚᱸᱵᱚᱱ ᱯᱨᱚᱛᱤᱵᱟᱫ ᱢᱟ, ᱮᱱᱠᱷᱟᱱ ᱜᱮ ᱛᱤᱸᱜᱩ ᱫᱟᱨᱟᱢ ᱫᱟᱲᱮᱭᱟᱜᱼᱟ ᱵᱚᱱ᱾ ᱟᱨ ᱫᱚᱥᱟᱨ ᱠᱟᱛᱷᱟ, ᱟᱨᱦᱚᱸ ᱟᱵᱚᱨᱮᱱ ᱥᱟᱱᱛᱟᱲ ᱠᱩᱲᱤ ᱦᱚᱯᱚᱱᱤᱧ ᱧᱮᱞ ᱠᱚᱣᱟ, ᱢᱟᱹᱱ ᱥᱚᱢᱢᱟᱱ ᱨᱮᱭᱟᱜ ᱵᱮᱯᱟᱨ ᱠᱟᱱᱟ᱾ ᱟᱵᱚᱨᱮᱱ ᱠᱩᱲᱤ ᱦᱚᱯᱚᱱ ᱢᱤᱱᱤᱥᱴᱟᱨ ᱮ ᱦᱤᱡᱩᱜ ᱠᱟᱱ, ᱚᱠᱟᱨᱮ ᱪᱮᱫ ᱯᱨᱳᱜᱨᱟᱢ ᱦᱩᱭᱩᱜ ᱠᱟᱱ, ᱮᱱᱠᱷᱟᱱ ᱫᱩᱨᱜᱟᱹ ᱯᱩᱡᱟᱹ ᱦᱩᱭᱩᱜ ᱠᱟᱱ, ᱫᱤᱠᱩ ᱡᱟᱹᱛᱤ ᱟᱵᱚᱨᱮᱱ ᱠᱩᱲᱤ ᱦᱚᱯᱚᱱ ᱠᱚ ᱮᱱᱮᱡ ᱮᱫ ᱠᱚᱣᱟ᱾ ᱢᱟ, ᱫᱤᱠᱩ ᱡᱟᱹᱛᱤ ᱨᱮᱱ ᱠᱩᱲᱤ ᱦᱚᱯᱚᱱ ᱫᱚ ᱮᱱᱮᱡ ᱦᱚᱸᱠᱚ ᱵᱟᱰᱟᱭᱟ, ᱤᱠᱷᱟᱹ ᱩᱱᱠᱩ ᱫᱚ ᱵᱟᱠᱚ ᱮᱱᱮᱡ ᱟᱹᱪᱩᱨᱮᱜᱼᱟ᱾ ᱡᱟᱦᱟᱸ ᱯᱨᱳᱜᱨᱟᱢ ᱨᱮᱜᱮ ᱠᱚ ᱮᱱᱮᱡ ᱮᱫᱟ᱾ ᱟᱨ ᱟᱵᱚᱨᱮᱱ ᱠᱩᱲᱤ ᱦᱚᱯᱚᱱ ᱡᱟᱦᱟᱸ ᱢᱟᱱ ᱛᱟᱦᱟᱸ ᱢᱤᱫ ᱯᱮᱠᱮᱴ ᱞᱟᱹᱰᱩᱭ ᱮᱢᱟᱫ ᱫᱮᱭᱟ, ᱵᱟᱥ᱾ ᱟᱨ ᱡᱟᱦᱟᱸᱭ ᱞᱤᱰᱟᱨ ᱟᱠᱟᱱ, ᱡᱟᱦᱟᱸᱭ ᱮᱱᱮᱡ ᱠᱚ ᱤᱫᱤᱭᱮᱫ ᱠᱚ, ᱩᱱᱤ ᱦᱚᱸ 5-10 ᱦᱟᱡᱟᱨ ᱵᱟᱠᱷᱟᱱ ᱡᱟᱦᱟᱸ ᱛᱤᱱᱟᱹᱜ ᱯᱚᱠᱮᱴ ᱨᱮᱠᱚ ᱮᱢᱟᱫ ᱫᱮᱭᱟ, ᱵᱟᱥ, ᱢᱟ ᱮᱱᱮᱡ ᱯᱮ᱾ ᱵᱟᱵᱟ, ᱵᱟᱡᱟᱨ ᱛᱟᱞᱟᱨᱮ ᱮᱠᱫᱚᱢ ᱴᱷᱤᱞᱤ ᱫᱤᱯᱤᱞ ᱠᱟᱛᱮ ᱯᱤᱨᱤᱞ ᱯᱤᱨᱤᱞ ᱠᱚ ᱮᱱᱮᱡ ᱠᱟᱱᱟ᱾ ᱟᱞᱮ ᱟᱥᱟᱱᱥᱳᱞ ᱨᱮᱦᱚᱸᱧ ᱧᱮᱞ ᱟᱠᱟᱫᱼᱟ᱾ ᱟᱨ ᱱᱚᱣᱟ ᱥᱩᱨ ᱠᱚᱨᱮ ᱡᱟᱦᱟᱸ ᱜᱮ ᱯᱨᱳᱜᱨᱟᱢ ᱦᱩᱭᱩᱜ ᱠᱟᱱᱟ, ᱦᱮᱸ, ᱛᱚ ᱢᱤᱱᱤᱥᱴᱟᱨ ᱦᱤᱡᱩᱜ ᱠᱟᱱᱟ, ᱞᱟᱦᱟ ᱞᱟᱦᱟ ᱛᱮᱠᱚ ᱮᱱᱮᱡ ᱠᱟᱱᱟ᱾ ᱩᱱᱠᱩ ᱫᱚᱠᱚ ᱵᱩᱡᱷᱟᱹᱣᱟ ᱟᱹᱰᱤ ᱵᱟᱦᱟ, ᱟᱹᱰᱤ ᱪᱮᱦᱨᱟ ᱞᱮ ᱧᱮᱞᱚᱜ ᱠᱟᱱᱟ᱾ ᱟᱨᱮ, ᱟᱯᱮᱭᱟᱜ ᱡᱟᱹᱛᱤ ᱨᱮᱭᱟᱜ ᱢᱟᱹᱱ ᱥᱚᱢᱢᱟᱱ ᱦᱚᱸ ᱠᱟᱹᱴᱤᱡ ᱫᱚ ᱩᱭᱦᱟᱹᱨ ᱯᱮ᱾ ᱦᱮᱸ? ᱜᱚᱴᱟ ᱯᱟᱲᱟ ᱨᱮ ᱜᱮᱠᱚ ᱚᱱᱠᱟᱭᱮᱫᱼᱟ᱾ ᱢᱤᱱᱤᱥᱴᱟᱨ ᱦᱤᱡᱩᱜ ᱠᱟᱱ, ᱦᱤᱞᱤ ᱦᱤᱡᱩᱜ ᱠᱟᱱ, ᱫᱤᱠᱩ ᱨᱮᱱ, ᱦᱚᱲ ᱨᱮᱱ, ᱜᱚᱴᱟ ᱠᱚ ᱮᱱᱮᱡ ᱠᱟᱱ᱾ ᱟᱨ ᱵᱮᱝᱜᱚᱞ ᱥᱚᱨᱠᱟᱨ ᱢᱟ ᱢᱚᱢᱚᱛᱟ ᱵᱮᱱᱟᱨᱡᱤ ᱴᱟᱢᱟᱠ ᱛᱩᱢᱫᱟᱜ ᱮ ᱮᱢᱟ ᱠᱚ ᱠᱟᱱᱟ᱾ ᱵᱟᱝ ᱢᱟ, ᱟᱯᱮ ᱫᱚ ᱚᱞᱚᱜ ᱯᱟᱲᱦᱟᱜ ᱠᱚᱫᱚ ᱟᱞᱚᱯᱮ ᱥᱮᱬᱟᱭᱟ, ᱴᱟᱢᱟᱠ ᱛᱩᱢᱫᱟᱜ ᱜᱮ ᱨᱩᱭ ᱯᱮ᱾ ᱴᱟᱢᱟᱠ ᱛᱩᱢᱫᱟᱜ ᱜᱚᱴᱟᱭ ᱮᱢ ᱟᱠᱟᱫ ᱠᱚᱣᱟ᱾ ᱴᱟᱢᱟᱠ ᱛᱩᱢᱫᱟᱜ ᱨᱩᱭ ᱯᱮ ᱟᱨ ᱟᱯᱮ ᱫᱚ ᱮᱱᱮᱡ ᱵᱟᱲᱟᱭ ᱯᱮ, ᱨᱩ ᱵᱟᱲᱟᱭ ᱯᱮ᱾ ᱚᱞᱚᱜ ᱯᱟᱲᱦᱟᱣ ᱥᱮᱫ ᱛᱮᱫᱚ ᱟᱞᱚᱯᱮ ᱞᱟᱦᱟᱜᱼᱟ᱾ ᱱᱤᱛᱚᱜ ᱨᱟᱡᱽᱱᱤᱛᱤ ᱥᱮᱫ ᱫᱚ ᱠᱟᱛᱷᱟ ᱫᱚ ᱵᱟᱹᱧ ᱤᱫᱤᱭᱟ᱾ ᱟᱫᱚ ᱟᱯᱮ ᱦᱚᱸ ᱱᱤᱡᱮ ᱛᱮᱦᱚᱸ ᱵᱩᱡᱷᱟᱹᱜ ᱯᱮ, ᱵᱮᱝᱜᱚᱞ ᱨᱮᱱ ᱡᱟᱦᱟᱸᱭ ᱢᱮᱱᱟᱜ ᱯᱮᱭᱟ, ᱴᱟᱢᱟᱠ ᱛᱩᱢᱫᱟᱜ ᱮᱢ ᱥᱮᱬᱟᱭ ᱢᱮ, ᱴᱟᱢᱟᱠ ᱛᱩᱢᱫᱟᱜ ᱨᱩ ᱨᱟᱦᱟ ᱥᱮᱨᱮᱧ ᱢᱮ, ᱴᱷᱤᱠ ᱜᱮᱭᱟ᱾ ᱟᱢᱟᱜ ᱱᱤᱡᱮᱨ ᱡᱟᱭᱜᱟ ᱨᱮ ᱥᱮᱨᱮᱧ ᱢᱮ, ᱟᱢᱟᱜ ᱱᱤᱡᱮᱨ ᱟᱠᱷᱲᱟ ᱨᱮ ᱥᱮᱨᱮᱧ ᱢᱮ, ᱟᱢᱟᱜ ᱡᱟᱭᱜᱟ ᱨᱮ, ᱟᱢᱟᱜ ᱟᱹᱛᱩ ᱨᱮ, ᱟᱢᱟᱜ ᱯᱨᱳᱜᱨᱟᱢ ᱨᱮ ᱥᱮᱨᱮᱧ ᱢᱮ, ᱚᱱᱟ ᱫᱚ ᱴᱷᱤᱠ ᱜᱮᱭᱟ᱾ ᱤᱠᱷᱟᱹ ᱟᱢ ᱡᱟᱦᱟᱸ ᱛᱟᱦᱟᱸ ᱢᱮᱛᱟᱜ ᱢᱮ ᱫᱚ ᱚᱸᱰᱮ ᱥᱮᱨᱮᱧ ᱮᱢ ᱫᱷᱩᱨᱟᱹᱜᱼᱟ, ᱚᱱᱟ ᱦᱚᱸᱛᱚ ᱵᱮᱥ ᱠᱟᱛᱷᱟ ᱫᱚ ᱵᱟᱝ ᱠᱟᱱᱟ᱾ ᱫᱤᱠᱩ ᱡᱟᱹᱛᱤ ᱚᱱᱠᱟ ᱠᱚ ᱵᱩᱡᱷᱟᱹᱣ ᱵᱚᱱᱟ, ᱩᱱᱠᱩ ᱫᱚ ᱯᱩᱭᱥᱟᱹ ᱮᱢᱟ ᱠᱚ ᱠᱷᱟᱱ ᱠᱚ ᱮᱱᱮᱡᱟ᱾ ᱠᱳᱞᱠᱟᱛᱟ ᱨᱮ ᱢᱤᱫᱴᱮᱱ ᱯᱨᱳᱜᱨᱟᱢ ᱦᱩᱭ ᱞᱮᱱᱟ ᱚᱱᱚᱞᱤᱭᱟᱹ ᱠᱚᱣᱟᱜ, ᱪᱮᱫ ᱯᱨᱳᱜᱨᱟᱢ ᱪᱚ᱾ ᱟᱫᱚ ᱩᱱᱠᱩ ᱡᱟᱦᱟᱸᱭ ᱠᱚᱠᱚ ᱥᱮᱱ ᱞᱮᱱᱟ, ᱩᱱᱠᱩ ᱠᱚᱫᱚ ᱢᱟᱱᱮ ᱢᱤᱴᱤᱝ ᱜᱮᱠᱚ ᱪᱟᱞᱟᱣ ᱞᱮᱱᱟ᱾ ᱩᱱᱠᱩ ᱠᱚ ᱢᱮᱛᱟ ᱠᱚ ᱠᱟᱱᱟ, ᱛᱤᱱᱟᱹᱜ ᱜᱟᱱ ᱫᱤᱠᱩ ᱠᱩᱲᱤ, ᱠᱚᱲᱟ ᱦᱚᱯᱚᱱ, ᱠᱩᱲᱤ ᱦᱚᱯᱚᱱ, ᱯᱩᱭᱥᱟᱹ ᱞᱮ ᱮᱢᱟ ᱯᱮᱭᱟ, ᱢᱟ ᱮᱱᱮᱡ ᱯᱮ᱾ ᱪᱮᱫ ᱞᱮᱠᱟᱱ ᱩᱱᱠᱩᱣᱟᱜ ᱩᱭᱦᱟᱹᱨ? ᱯᱩᱭᱥᱟᱹ ᱞᱮ ᱮᱢᱟ ᱯᱮᱭᱟ, ᱢᱟ ᱮᱱᱦᱚᱸ ᱮᱱᱮᱡ ᱯᱮ᱾ ᱩᱱᱠᱩ ᱠᱚ ᱢᱮᱱᱟ, ᱟᱞᱮ ᱫᱚ ᱵᱟᱞᱮ ᱮᱱᱮᱡᱟ, ᱟᱞᱮ ᱮᱱᱮᱡ ᱞᱟᱹᱜᱤᱫ ᱫᱚ ᱵᱟᱞᱮ ᱦᱮᱡ ᱟᱠᱟᱱᱟ᱾ ᱪᱮᱫ ᱞᱮᱠᱟᱱ ᱟᱵᱚ ᱪᱮᱛᱟᱱ ᱨᱮ ᱛᱤᱱᱟᱹᱜ ᱵᱟᱹᱲᱤᱡ ᱩᱭᱦᱟᱹᱨ᱾ ᱟᱨ ᱫᱚᱥᱟᱨ ᱫᱚ ᱟᱵᱚ ᱦᱚᱸ ᱟᱵᱚ ᱛᱮᱵᱚᱱ ᱠᱟᱸᱜᱟᱞᱚᱜ ᱠᱟᱱᱟ᱾ ᱠᱟᱸᱜᱟᱞ ᱢᱟᱱᱮ ᱪᱮᱫ ᱞᱮᱠᱟ? ᱫᱤᱠᱩ ᱡᱟᱹᱛᱤ ᱧᱮᱞ ᱢᱮ, ᱚᱲᱟᱜ ᱠᱚ ᱵᱚᱫᱚᱞᱮᱜᱼᱟ, ᱡᱚᱛᱚᱣᱟᱜ ᱠᱚ ᱵᱚᱫᱚᱞᱮᱜᱼᱟ, ᱴᱟᱠᱟ ᱯᱩᱭᱥᱟᱹ ᱛᱮᱠᱚ ᱠᱮᱴᱮᱡᱚᱜ ᱠᱟᱱᱟ᱾ ᱟᱨ ᱟᱵᱚᱨᱮᱱ ᱦᱚᱲ ᱦᱚᱯᱚᱱ ᱵᱟᱹᱫᱽ ᱠᱷᱮᱛ ᱨᱮ ᱡᱚᱛᱚ ᱦᱚᱲ ᱠᱚ ᱪᱟᱞᱟᱜ ᱠᱟᱱᱟ, ᱡᱚᱛᱚ ᱦᱚᱲ, ᱦᱩᱲᱩ ᱨᱚᱦᱚᱭ ᱫᱤᱱ, ᱮᱨᱚᱜ ᱫᱤᱱ, ᱥᱚᱵ ᱥᱚᱢᱚᱭ ᱜᱷᱚᱨ ᱜᱷᱩᱥᱴᱤ ᱠᱚ ᱪᱟᱞᱟᱜᱼᱟ ᱚᱱᱟ ᱠᱟᱹᱢᱤ ᱞᱟᱹᱜᱤᱫ᱾ ᱮᱱᱦᱚᱸ ᱡᱚᱢ ᱵᱟᱭ ᱥᱟᱨᱮᱡᱚᱜ ᱠᱟᱱᱟ, ᱮᱱᱦᱚᱸ ᱵᱷᱟᱜᱮ ᱛᱮ ᱯᱩᱭᱥᱟᱹ ᱦᱚᱸ ᱵᱟᱠᱚ ᱫᱚᱦᱚ ᱫᱟᱲᱮᱭᱟᱜ ᱠᱟᱱᱟ᱾ ᱢᱟᱱᱮ ᱵᱷᱟᱜᱮ ᱩᱭᱦᱟᱹᱨ ᱜᱮ ᱵᱟᱹᱱᱩᱜᱼᱟ, ᱵᱷᱟᱜᱮ ᱩᱭᱦᱟᱹᱨ ᱜᱮ ᱵᱟᱹᱱᱩᱜᱼᱟ᱾ ᱟᱨ ᱱᱚᱣᱟ ᱵᱟᱱᱯᱩᱨ ᱮᱞᱟᱠᱟ ᱨᱮᱢᱟ ᱚᱱᱠᱟᱱ ᱢᱩᱨᱠᱷᱩ ᱢᱩᱨᱠᱷᱩ ᱦᱚᱲ ᱠᱚ ᱛᱟᱦᱮᱸ ᱠᱟᱱᱟ, ᱱᱤᱛᱚᱜ ᱵᱚᱨᱚᱝ ᱠᱟᱹᱴᱤᱡ ᱠᱚ ᱯᱟᱲᱦᱟᱜ ᱠᱟᱱᱟ᱾ ᱟᱹᱛᱩ ᱟᱹᱛᱩᱧ ᱪᱟᱞᱟᱜ ᱠᱟᱱ ᱛᱟᱦᱮᱱᱟ, ᱠᱳᱪᱤᱝ ᱥᱮᱱᱴᱟᱨ ᱤᱧ ᱪᱟᱞᱟᱣ ᱞᱮᱜᱼᱟ 7 ᱵᱚᱪᱷᱚᱨ᱾ ᱟᱫᱚ ᱩᱱ ᱥᱚᱢᱚᱭ ᱤᱧ ᱢᱮᱛᱟ ᱠᱚ ᱠᱟᱱ ᱛᱟᱦᱮᱱᱟ, ᱜᱤᱫᱽᱨᱟᱹ ᱠᱚ ᱯᱟᱲᱦᱟᱜ ᱠᱩᱞ ᱠᱚᱯᱮ, ᱱᱚᱰᱮ ᱠᱳᱪᱤᱝ ᱥᱮᱱᱴᱟᱨ ᱪᱟᱞᱟᱜ ᱠᱟᱱᱟ, ᱠᱩᱞ ᱠᱚᱯᱮ᱾ ᱳ ᱵᱟᱵᱟ, ᱢᱤᱫᱴᱮᱱ ᱠᱩᱲᱤ ᱦᱚᱯᱚᱱᱮ ᱢᱮᱱᱮᱜᱼᱟ, ᱤᱧ ᱨᱮᱱ ᱜᱤᱫᱽᱨᱟᱹ ᱵᱟᱞᱤ ᱴᱨᱟᱠ ᱨᱮ ᱩᱱᱤ ᱨᱮᱱ ᱜᱤᱫᱽᱨᱟᱹ ᱠᱚ ᱠᱟᱹᱢᱤᱭᱟ, ᱵᱟᱨᱭᱟ ᱜᱤᱫᱽᱨᱟᱹ ᱵᱟᱞᱤ ᱴᱨᱟᱠ ᱨᱮ᱾ ᱢᱮᱱᱮᱜᱼᱟᱹᱧ, ᱠᱳᱪᱤᱝ ᱠᱩᱞ ᱠᱚᱯᱮ, ᱯᱟᱲᱦᱟᱣ ᱠᱚᱯᱮ᱾ ᱢᱮᱱᱮᱜᱼᱟ, ᱛᱤᱱᱟᱹᱜ ᱱᱟᱦᱟᱜ ᱟᱡ ᱵᱟᱵᱟ ᱠᱟᱹᱨᱠᱷᱟᱱᱟ ᱨᱮ ᱠᱟᱹᱢᱤ ᱠᱟᱱᱟ, ᱛᱤᱱᱟᱹᱜ ᱯᱩᱭᱥᱟᱹᱭ ᱧᱟᱢᱟ, ᱱᱤᱭᱟᱹ ᱛᱮᱜᱮᱞᱮ ᱦᱩᱭᱩᱜᱼᱟ᱾ ᱟᱫᱚ ᱚᱞᱯᱚ ᱛᱮᱜᱮᱢ ᱠᱩᱥᱤᱜ ᱠᱷᱟᱱ ᱫᱚ ᱚᱱᱠᱟ, ᱟᱫᱚ ᱚᱞᱯᱚ ᱛᱮ ᱪᱮᱫᱟᱜ ᱮᱢ ᱠᱩᱥᱤᱜ ᱠᱟᱱᱟ? ᱦᱚᱲ ᱪᱚᱴ ᱛᱮᱠᱚ ᱩᱰᱟᱹᱜ ᱠᱟᱱᱟ, ᱦᱮᱸ, ᱟᱨ ᱮᱥᱤ ᱜᱟᱹᱰᱤ ᱛᱮᱠᱚ ᱫᱟᱬᱟᱱ ᱠᱟᱱᱟ, ᱩᱱᱟᱹᱜ ᱵᱷᱟᱹᱜᱤ ᱵᱷᱟᱹᱜᱤ ᱠᱚ ᱡᱚᱢ ᱧᱩᱭᱮᱜᱼᱟ, ᱵᱷᱟᱹᱜᱤ ᱵᱷᱟᱹᱜᱤ ᱠᱚ ᱦᱚᱨᱚᱜ ᱵᱟᱸᱫᱮᱜ ᱠᱟᱱᱟ᱾ ᱟᱨ ᱟᱢ ᱫᱚᱢ ᱢᱮᱱᱟ, ᱦᱮᱸ, ᱡᱚᱢ ᱠᱩᱞᱟᱹᱜ ᱟᱞᱮ᱾ ᱢᱤᱫ ᱦᱚᱲᱮ ᱢᱮᱱᱮ, ᱟᱞᱮ ᱫᱚ ᱫᱟᱜ ᱢᱟᱹᱰᱤ ᱞᱮ ᱡᱚᱢᱟ ᱥᱚᱵᱚᱨ ᱥᱚᱵᱚᱨ᱾ ᱵᱟᱥ, ᱩᱱᱤ ᱫᱚ ᱚᱱᱟᱜᱮ ᱟᱹᱰᱤ ᱨᱟᱹᱥᱠᱟᱹ, ᱫᱟᱜ ᱢᱟᱹᱰᱤ ᱡᱚᱢᱟᱭ ᱥᱚᱵᱚᱨ ᱥᱚᱵᱚᱨ᱾ ᱟᱫᱚ ᱟᱵᱚ ᱩᱭᱦᱟᱹᱨ ᱵᱚ ᱫᱚᱦᱚᱭᱟ ᱵᱷᱟᱹᱜᱤ, ᱟᱨ ᱵᱷᱟᱹᱜᱤ ᱵᱚ ᱠᱟᱹᱢᱤᱭᱟ, ᱪᱤᱠᱟ ᱵᱟᱵᱚ ᱞᱟᱦᱟᱜᱼᱟ? ᱩᱱᱟᱹᱜ ᱫᱤᱱ ᱨᱮ ᱟᱵᱚ ᱡᱟᱹᱛᱤ ᱥᱟᱱᱛᱟᱲ, ᱟᱹᱫᱤᱵᱟᱹᱥᱤ ᱥᱟᱱᱛᱟᱲ, ᱩᱱᱟᱹᱜ ᱫᱤᱱ ᱨᱮᱵᱚᱱ ᱦᱮᱡ ᱟᱠᱟᱱᱟ, ᱡᱚᱛᱚ ᱠᱷᱚᱱᱟᱜ ᱯᱩᱭᱞᱩ ᱠᱚ ᱦᱮᱡ ᱟᱠᱟᱱᱟ ᱟᱵᱚ ᱫᱤᱥᱚᱢ ᱛᱮ᱾ ᱮᱱᱦᱚᱸ ᱛᱚᱵᱮ ᱪᱮᱫᱟᱜ ᱛᱟᱭᱚᱢ ᱨᱮ ᱢᱮᱱᱟᱜ ᱵᱚᱱᱟ? ᱟᱵᱚᱣᱟᱜ ᱦᱚᱸ ᱠᱤᱪᱷᱩ ᱜᱟᱹᱞᱛᱤ ᱫᱚ ᱢᱮᱱᱟᱜᱼᱟ, ᱠᱤᱪᱷᱩ ᱜᱟᱹᱞᱛᱤ ᱢᱮᱱᱟᱜᱼᱟ᱾ ᱠᱷᱟᱹᱞᱤ ᱠᱚᱲᱟ ᱦᱚᱯᱚᱱᱮ ᱠᱷᱟᱴᱟᱜᱼᱟ, ᱠᱩᱲᱤ ᱦᱚᱯᱚᱱ ᱦᱚᱸᱢ ᱠᱷᱟᱴᱟᱜ ᱠᱟᱱ ᱜᱮᱭᱟ, ᱴᱷᱤᱠ ᱜᱮᱭᱟ, ᱟᱫᱚ ᱜᱟᱹᱞᱛᱤ ᱦᱚᱸ ᱠᱤᱪᱷᱩ ᱠᱤᱪᱷᱩ ᱫᱚ ᱢᱮᱱᱟᱜ ᱜᱮᱭᱟ᱾ ᱪᱮᱫ ᱞᱮᱠᱟ? ᱟᱢ ᱩᱭᱦᱟᱹᱨ ᱢᱮ, ᱟᱞᱮ ᱡᱟᱹᱛᱤ ᱥᱟᱶᱛᱟ ᱪᱮᱫ ᱞᱮᱠᱟᱛᱤᱧ ᱞᱟᱦᱟᱭᱟ, ᱤᱧ ᱨᱮᱱ ᱜᱤᱫᱽᱨᱟᱹᱧ ᱚᱞᱚᱜ ᱯᱟᱲᱦᱟᱣ ᱛᱤᱧ ᱞᱟᱦᱟ ᱠᱚᱣᱟ, ᱱᱩᱠᱩ ᱞᱟᱹᱜᱤᱫ ᱵᱷᱟᱹᱜᱤ ᱩᱭᱦᱟᱹᱨ, ᱵᱷᱟᱹᱜᱤ ᱯᱟᱲᱦᱟᱣ, ᱱᱚᱣᱟ ᱡᱟᱹᱨᱩᱲ ᱠᱟᱱᱟ᱾ ᱟᱫᱚ ᱩᱱᱤ ᱫᱚ ᱢᱤᱫ ᱦᱚᱲᱮ ᱪᱟᱹᱠᱨᱤ ᱠᱟᱱ ᱠᱷᱟᱱ, ᱢᱤᱫ ᱦᱚᱲᱮ ᱠᱟᱢᱟᱣᱮᱫ ᱠᱷᱟᱱ, ᱵᱟᱥ, ᱤᱱᱟᱹ ᱛᱮᱜᱮᱞᱮ ᱦᱩᱭᱩᱜ ᱠᱟᱱᱟ᱾ ᱟᱫᱚ ᱚᱱᱟ ᱵᱷᱚᱵᱤᱥᱥᱚᱛ ᱦᱚᱸᱵᱚ ᱩᱭᱦᱟᱹᱨ ᱢᱟ, ᱚᱱᱟ ᱠᱚᱫᱚ ᱵᱟᱠᱚ ᱩᱭᱦᱟᱹᱨ ᱛᱟᱵᱚᱱᱟ᱾ ᱚᱱᱟ ᱛᱮᱜᱮ ᱟᱵᱚᱨᱮᱱ ᱠᱩᱲᱤ ᱦᱚᱯᱚᱱ, ᱠᱚᱲᱟ ᱦᱚᱯᱚᱱ, ᱦᱚᱲ ᱫᱚ ᱯᱟᱱ ᱜᱷᱩᱱᱴᱤ ᱠᱟᱛᱮ ᱦᱚᱸᱠᱚ ᱟᱹᱥᱩᱞᱚᱜ ᱠᱟᱱᱟ᱾ ᱤᱠᱷᱟᱹ ᱟᱵᱚᱨᱮᱱ ᱦᱚᱲ ᱦᱚᱯᱚᱱ ᱦᱟᱱᱮ ᱡᱟᱦᱟᱸ ᱨᱮᱜᱮᱢ ᱧᱮᱞᱮ, ᱚᱱᱮ ᱴᱟᱸᱜᱟ, ᱠᱟᱹᱠᱷᱩᱣᱟᱹ, ᱠᱩᱰᱤ ᱟᱛᱮ, ᱡᱷᱩᱲᱤ ᱟᱛᱮ, ᱦᱟᱢᱟ ᱦᱟᱱᱮ ᱚᱠᱟᱨᱮ ᱠᱟᱹᱢᱤ ᱦᱩᱭᱩᱜ ᱠᱟᱱᱟ, ᱚᱠᱟᱨᱮ ᱦᱟᱥᱟ ᱢᱟᱜ ᱦᱩᱭᱩᱜ ᱠᱟᱱᱟ, ᱦᱟᱸᱰᱮ ᱠᱚ ᱩᱴᱷᱟᱹᱣᱟ᱾ ᱜᱨᱩᱯ ᱛᱮ ᱤᱧ ᱧᱮᱞ ᱟᱠᱟᱫ ᱠᱚᱣᱟ, ᱴᱨᱮᱱ ᱛᱮ ᱦᱤᱡᱩᱜ ᱥᱮᱱᱚᱜ ᱨᱮ ᱠᱷᱚᱲᱚᱜᱽᱯᱩᱨ ᱨᱮ ᱢᱤᱫ ᱫᱷᱟᱣ ᱤᱧ ᱧᱮᱞ ᱠᱮᱫ ᱠᱚᱣᱟ᱾ ᱢᱟ, ᱩᱱᱟᱹᱜ 30-32 ᱡᱚᱱ ᱚᱛ ᱨᱮᱠᱚ ᱫᱩᱲᱩᱵ ᱟᱠᱟᱱᱟ᱾ ᱦᱮᱸ ᱵᱟᱹᱵᱩ, ᱚᱠᱟ ᱯᱮ ᱪᱟᱞᱟᱜ ᱠᱟᱱᱟ? ᱢᱮᱱᱮᱜᱼᱟ, ᱦᱟᱱᱮ ᱡᱟᱡᱽᱯᱩᱨ ᱥᱮᱫ ᱪᱮᱫ ᱪᱚ ᱦᱩᱭᱩᱜ ᱠᱟᱱᱟ, ᱢᱮᱱᱮᱜᱼᱟ, ᱚᱸᱰᱮ ᱦᱟᱥᱟ ᱠᱟᱹᱢᱤ ᱞᱮ ᱪᱟᱞᱟᱜ ᱠᱟᱱᱟ᱾ ᱳ, ᱢᱮᱛᱟ ᱠᱚ ᱠᱟᱹᱱᱟᱹᱧ, ᱟᱯᱮ ᱫᱚ ᱥᱟᱱᱛᱟᱲ ᱦᱚᱯᱚᱱ, ᱟᱯᱮ ᱫᱚ ᱚᱱᱟ ᱦᱟᱥᱟ ᱠᱟᱹᱢᱤ ᱞᱟᱹᱜᱤᱫ, ᱚᱱᱟ ᱦᱟᱥᱟ ᱢᱟᱜ ᱜᱚᱜ ᱫᱤᱯᱤᱞ ᱞᱟᱹᱜᱤᱫ, ᱚᱱᱟ ᱞᱟᱹᱜᱤᱫ ᱜᱮᱯᱮ ᱡᱟᱱᱟᱢ ᱟᱠᱟᱱᱟ᱾ ᱚᱱᱟ ᱛᱮᱜᱮ ᱱᱤᱛᱚᱜ ᱚᱱᱠᱟ ᱢᱤᱫ ᱠᱟᱛᱷᱟ ᱵᱟᱠᱚ ᱨᱚᱲ ᱞᱮᱜᱼᱟ᱾ ᱢᱮᱱᱫᱟᱹᱧ, ᱟᱯᱮ ᱯᱟᱱ ᱜᱷᱩᱱᱴᱤ ᱠᱟᱛᱮ ᱜᱮ ᱟᱹᱥᱩᱞᱚᱜ ᱯᱮ ᱥᱮ, ᱢᱤᱫ ᱴᱷᱮᱱ ᱦᱟᱹᱠᱩ ᱠᱤᱨᱤᱧ ᱠᱚᱯᱮ ᱟᱨ ᱢᱤᱫ ᱴᱷᱮᱱ ᱟᱹᱠᱷᱨᱤᱧ ᱠᱚᱯᱮ, ᱚᱱᱟ ᱛᱮᱦᱚᱸᱢ ᱟᱹᱥᱩᱞᱚᱜᱼᱟ᱾ ᱱᱚᱣᱟ ᱠᱟᱹᱢᱤ ᱜᱮ ᱪᱮᱫᱟᱜ ᱯᱮ ᱪᱩᱱᱟᱹᱣ ᱠᱟᱜᱼᱟ? ᱱᱚᱣᱟ ᱫᱚ ᱵᱷᱟᱞᱟ ᱟᱯᱮ ᱟᱹᱰᱤ ᱨᱟᱹᱥᱠᱟᱹ ᱯᱮ ᱵᱩᱡᱷᱟᱹᱣᱟ? ᱚᱱᱟ ᱫᱚ ᱵᱟᱯᱮ ᱢᱮᱱᱮᱜᱼᱟ᱾ ᱟᱵᱚ ᱩᱱᱟᱹᱜ ᱵᱚ ᱞᱟᱦᱟᱜᱼᱟ, ᱠᱩᱲᱤ ᱦᱚᱯᱚᱱ ᱥᱮ ᱠᱚᱲᱟ ᱦᱚᱯᱚᱱ ᱡᱟᱦᱟᱸᱭ ᱜᱮ, ᱫᱤᱠᱩ ᱡᱟᱹᱛᱤ ᱠᱩᱲᱤ ᱦᱚᱯᱚᱱ, ᱟᱵᱚ ᱠᱟᱹᱲᱢᱤ ᱠᱚᱣᱟ ᱵᱚ, ᱩᱱᱠᱩ ᱟᱵᱚ ᱪᱟᱹᱠᱨᱤ ᱨᱮᱵᱚ ᱫᱚᱦᱚ ᱠᱚᱣᱟ, ᱩᱱᱠᱩ ᱵᱩᱫᱽᱫᱷᱤᱭᱟᱵᱚ, ᱚᱱᱠᱟ ᱵᱚ ᱩᱭᱦᱟᱹᱨᱟ, ᱡᱮᱢᱚᱱ ᱩᱱᱠᱩ ᱪᱟᱹᱠᱨᱤ ᱟᱵᱚ ᱮᱯᱚᱭᱮᱱᱴᱢᱮᱱᱴ ᱵᱚᱱ ᱮᱢ ᱫᱟᱲᱮᱭᱟᱠᱚᱣᱟ, ᱩᱱᱠᱩ ᱯᱟᱹᱨᱤ ᱵᱚᱱ ᱤᱴᱟᱹ ᱫᱤᱯᱤᱞ ᱦᱚᱪᱚ ᱠᱚᱣᱟ, ᱵᱟᱹᱞᱤ ᱫᱤᱯᱤᱞ ᱦᱚᱪᱚ ᱠᱚᱣᱟ᱾ ᱚᱱᱟ ᱩᱭᱦᱟᱹᱨ ᱯᱮᱥᱮ ᱡᱮ ᱟᱵᱚ ᱩᱱᱟᱹᱜ ᱵᱚ ᱞᱟᱦᱟᱜᱼᱟ, ᱟᱨ ᱩᱱᱠᱩ ᱟᱵᱚ ᱱᱤᱛᱚᱜ ᱡᱟᱦᱟᱸ ᱵᱚ ᱠᱟᱹᱢᱤ ᱠᱟᱱᱟ, ᱟᱵᱚᱨᱮᱱ ᱠᱩᱲᱤ ᱦᱚᱯᱚᱱ ᱠᱚ ᱟᱠᱚ ᱯᱟᱹᱨᱤ ᱚᱱᱟ ᱵᱚ ᱠᱟᱹᱢᱤ ᱦᱚᱪᱚ ᱠᱚᱣᱟ᱾ ᱚᱱᱠᱟ ᱵᱚ ᱩᱭᱦᱟᱹᱨ ᱢᱟᱥᱮ ᱥᱟᱱᱟᱢ ᱠᱚ, ᱚᱱᱟ ᱦᱚᱸ ᱦᱩᱭ ᱫᱟᱲᱮᱭᱟᱜ ᱜᱮᱭᱟ᱾ ᱟᱵᱚ ᱡᱷᱚᱛᱚ ᱦᱚᱲ ᱛᱮᱵᱚᱱ ᱠᱩᱨᱩᱢᱩᱴᱩᱭ ᱢᱟ, ᱚᱱᱟ ᱦᱚᱸᱵᱚ ᱫᱟᱲᱮᱭᱟᱜ ᱜᱮᱭᱟ᱾ ᱚᱱᱟ ᱦᱚᱸᱵᱚ ᱫᱟᱲᱮᱭᱟᱜ ᱜᱮᱭᱟ᱾ ᱟᱫᱚ ᱟᱵᱚ ᱚᱱᱟ ᱵᱟᱵᱚ ᱩᱭᱦᱟᱹᱨᱮᱜᱼᱟ, ᱩᱱᱟᱹᱜ ᱫᱷᱟᱹᱵᱤᱡ ᱵᱟᱵᱚᱱ ᱩᱭᱦᱟᱹᱨᱮᱜᱼᱟ, ᱠᱟᱹᱡ ᱛᱟᱞᱟᱝ ᱛᱮᱵᱚ ᱥᱚᱱᱛᱩᱥᱴᱤᱜ ᱠᱟᱱᱟ, ᱠᱟᱹᱡ ᱛᱟᱞᱟᱝ ᱛᱮᱵᱚ ᱠᱩᱥᱤᱜ ᱠᱟᱱᱟ᱾ ᱮᱴᱟᱜ ᱡᱟᱹᱛᱤ ᱡᱟᱦᱟᱸ ᱨᱮᱠᱚ ᱫᱟᱲᱮᱭᱟᱜ ᱠᱟᱱᱟ, ᱟᱵᱚᱨᱮᱱ ᱦᱚᱲ ᱦᱚᱸ ᱵᱩᱫᱽᱫᱷᱤᱢᱟᱱ ᱜᱮᱭᱟ ᱠᱚ, ᱟᱵᱚᱨᱮᱱ ᱢᱚᱱ ᱤᱠᱷᱟᱹ ᱱᱩᱠᱩ ᱩᱱᱟᱹᱜ ᱠᱷᱟᱴᱟᱜ ᱵᱟᱭ ᱥᱟᱱᱟᱭᱮᱫ ᱠᱚᱣᱟ᱾ ᱠᱷᱟᱴᱟᱜ ᱦᱩᱭᱩᱜᱼᱟ, ᱵᱤᱱ ᱠᱷᱟᱴᱟᱣ ᱛᱮᱫᱚ ᱡᱟᱦᱟᱱᱟᱜ ᱫᱚ ᱵᱟᱭ ᱦᱩᱭᱩᱜᱼᱟ᱾ ᱟᱫᱚ ᱱᱚᱣᱟ ᱠᱚ ᱠᱟᱛᱷᱟ, ᱟᱨ ᱡᱟᱦᱟᱸᱭ ᱵᱷᱟᱜᱮ ᱫᱤᱥ ᱦᱩᱫᱤᱥᱮ ᱮᱢᱟᱢ ᱠᱟᱱᱟ, ᱡᱟᱦᱟᱸᱭ ᱟᱹᱭᱩᱨᱮᱫ ᱵᱚᱱᱟ, ᱟᱹᱭᱩᱨᱤᱭᱟᱜ ᱠᱟᱛᱷᱟ ᱦᱚᱸᱵᱚᱱ ᱟᱸᱡᱚᱢ ᱜᱮᱭᱟ, ᱪᱮᱫᱟᱜ ᱩᱱᱤ ᱵᱮᱥ ᱞᱟᱹᱜᱤᱫ ᱜᱮ ᱟᱵᱚᱭ ᱟᱹᱭᱩᱨ ᱟᱠᱟᱫ ᱵᱚᱱᱟ᱾ ᱚᱱᱟᱛᱮ ᱩᱱᱤ ᱟᱹᱭᱩᱨᱤᱭᱟᱜ ᱠᱟᱛᱷᱟ ᱛᱮᱦᱚᱸ ᱵᱚᱱ ᱪᱟᱞᱟᱜ ᱜᱮᱭᱟ᱾ ᱩᱱᱤ ᱡᱩᱫᱤ ᱵᱮᱥ ᱵᱩᱫᱽᱫᱷᱤ ᱮᱢᱟ ᱵᱚᱱ ᱠᱟᱱᱟ, ᱵᱮᱥ ᱠᱟᱛᱷᱟᱭ ᱢᱮᱛᱟ ᱵᱚᱱ ᱠᱟᱱᱟ, ᱟᱸᱡᱚᱢ ᱢᱟᱵᱚᱱ᱾ ᱟᱫᱚ ᱵᱮᱥᱤ ᱵᱟᱹᱧ ᱨᱚᱲᱟ, ᱱᱤᱱᱟᱹᱜ ᱜᱮ ᱨᱚᱲ ᱠᱟᱛᱮ ᱛᱮᱦᱮᱧ ᱫᱚᱧ ᱢᱩᱪᱟᱹᱫ ᱠᱟᱜ ᱠᱟᱱᱟ᱾ ᱥᱟᱱᱟᱢ ᱠᱚᱜᱮ ᱫᱩᱞᱟᱹᱲ ᱪᱟᱞ ᱠᱟᱛᱮᱧ ᱢᱩᱪᱟᱹᱫ ᱠᱮᱜᱼᱟ᱾